ᱦᱮᱞᱳ, ᱥᱟᱱᱟᱢ ᱠᱚ ᱡᱚᱦᱟᱨ ᱜᱮ᱾ ᱱᱚᱣᱟ ᱪᱮᱱᱮᱞ ᱨᱮ ᱥᱟᱱᱟᱢ ᱠᱚ ᱤᱧ ᱟᱛᱟᱝ ᱫᱟᱨᱟᱢᱮᱫ ᱯᱮᱭᱟ᱾ ᱞᱟᱹᱴᱩ ᱠᱚᱫᱚ ᱢᱟᱱᱚᱛ ᱡᱚᱦᱟᱨ, ᱠᱟᱹᱴᱤᱡ ᱠᱚᱫᱚ ᱫᱩᱞᱟᱹᱲ ᱡᱚᱦᱟᱨ, ᱟᱨ ᱤᱧ ᱥᱮ ᱢᱮᱱ ᱫᱚ ᱡᱚᱦᱟᱨ ᱡᱚᱦᱟᱨ ᱜᱮ᱾ ᱪᱮᱫ ᱞᱮᱠᱟ ᱦᱚᱞᱟᱱᱟᱜ ᱵᱷᱤᱰᱤᱭᱳ ᱨᱮᱧ ᱢᱮᱱ ᱞᱮᱫᱟ ᱡᱮ ᱛᱮᱦᱮᱧ ᱦᱚᱸ ᱢᱤᱫᱴᱮᱡ ᱵᱚᱞ ᱠᱷᱮᱞᱟ ᱦᱩᱭᱩᱜ ᱠᱟᱱᱟ, ᱟᱨ ᱚᱱᱟ ᱨᱮᱫᱚ ᱩᱫᱟᱞᱜᱩᱲᱤ ᱠᱷᱚᱱ ᱠᱚ ᱦᱤᱡᱩᱜ ᱠᱟᱱᱟ᱾ ᱟᱫᱚ ᱚᱱᱟ ᱩᱫᱟᱞᱜᱩᱲᱤ ᱴᱤᱢ ᱨᱮ ᱟᱵᱚᱨᱮᱱ ᱢᱤᱫᱴᱮᱡ ᱥᱟᱱᱛᱟᱞ ᱵᱚᱭᱦᱟ ᱢᱮᱱᱟᱭᱟ, ᱥᱩᱯᱟᱨ ᱠᱷᱤᱞᱟᱲᱤ ᱠᱟᱱᱟᱭ ᱩᱱᱤ ᱫᱚ, ᱥᱴᱮᱴ ᱯᱞᱮᱭᱟᱨ ᱦᱚᱸ ᱠᱟᱱ ᱛᱟᱵᱚᱱᱟᱭ᱾ ᱩᱱᱤ ᱫᱚ ᱦᱩᱭᱩᱜ ᱠᱟᱱᱟ ᱱᱟᱥᱤᱵ ᱥᱚᱨᱮᱱ᱾ ᱟᱫᱚ ᱫᱮᱞᱟ ᱛᱮᱦᱮᱧ ᱩᱱᱤᱭᱟᱜ ᱠᱷᱮᱞᱟ ᱵᱚᱱ ᱧᱮᱞ ᱛᱟᱭᱟ ᱟᱨᱤᱧ ᱩᱫᱩᱜ ᱟᱵᱚᱱᱟ᱾ ᱟᱫᱚ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ, ᱪᱮᱫᱟᱜ ᱪᱚᱝ ᱱᱚᱣᱟ ᱨᱮ ᱢᱤᱫᱴᱮᱡ ᱥᱤᱠᱷᱟᱹᱣᱱᱟ ᱞᱮᱠᱟ ᱦᱩᱭᱩᱜᱼᱟ, ᱢᱤᱫᱴᱮᱡ ᱵᱚᱱ ᱪᱮᱫ ᱫᱟᱲᱮᱭᱟᱜᱼᱟ, ᱥᱮ ᱵᱟᱝ? ᱛᱚᱵᱮ ᱫᱮᱞᱟ, ᱛᱚᱵᱮ ᱵᱤᱱᱟᱹ ᱵᱤᱞᱚᱢ ᱠᱟᱛᱮ ᱛᱮᱦᱮᱧᱟᱜ ᱵᱷᱤᱰᱤᱭᱳ ᱵᱚᱱ ᱮᱦᱚᱵ ᱠᱟᱜ ᱞᱮᱜᱮ᱾ ᱛᱷᱚᱲᱟ ᱜᱟᱱ ᱨᱮᱦᱚᱸ ᱞᱤᱧ ᱞᱮᱴ ᱮᱱᱟ, ᱠᱷᱮᱞᱟ ᱠᱚ ᱮᱦᱚᱵ ᱠᱮᱫᱟ᱾ ᱱᱟᱥᱤᱵ ᱵᱷᱟᱭ ᱵᱟᱝ ᱫᱚᱭ ᱵᱚᱞᱚ ᱟᱠᱟᱱ, ᱵᱟᱝ ᱫᱚ ᱵᱟᱝ, ᱩᱱᱤ ᱞᱮᱠᱟ ᱜᱤᱧ ᱧᱮᱞᱮ ᱠᱟᱱᱟ᱾ ᱟᱫᱚ ᱫᱮᱞᱟ ᱚᱱᱛᱮ ᱵᱚᱱ ᱪᱟᱞᱟᱣ ᱞᱮᱱ ᱜᱮ ᱟᱨ ᱵᱚᱱ ᱧᱮᱞ ᱠᱟᱜ ᱞᱮᱜᱮ᱾ ᱟᱨᱮ ᱵᱷᱟᱹᱭ, ᱱᱟᱥᱤᱵ ᱵᱷᱟᱭ ᱢᱟ ᱠᱮᱯᱴᱮᱱ ᱵᱮᱱᱰ ᱮ ᱦᱚᱨᱚᱜ ᱠᱟᱜ, ᱠᱮᱯᱴᱮᱱ ᱠᱟᱱᱟᱭ, ᱠᱮᱯᱴᱮᱱ᱾ ᱧᱮᱞ ᱠᱟᱭ ᱞᱮᱜᱮ᱾ ᱭᱮ᱾ ᱟᱭᱭᱟ᱾ 11 ᱡᱟᱹᱱᱤᱡ ᱦᱟᱝ? 10, ᱩᱱᱤ ᱦᱚᱸ 10 ᱜᱮ ᱦᱚᱨᱚᱜᱟ ᱛᱚ᱾ ᱤᱥ᱾ ᱟᱨᱮ᱾ ᱤᱥ, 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 ᱤᱥ᱾ ᱱᱟᱥᱤᱵ, ᱮᱭ, ᱪᱮᱫ ᱞᱮᱠᱟᱢ ᱠᱷᱮᱞᱟᱭᱮᱫᱟ? ᱦᱮᱸ? ᱦᱮᱸ? ᱦᱟᱯ ᱴᱟᱭᱤᱢ ᱦᱩᱭ ᱞᱮᱱᱟ, ᱟᱫᱚ ᱪᱟᱵᱟᱭᱮᱱᱟ 0-0 ᱜᱮᱭᱟ ᱥᱠᱳᱨ᱾ ᱵᱟᱠᱚ ᱥᱠᱳᱨ ᱫᱟᱲᱮᱭᱟᱜ ᱠᱟᱱᱟ ᱛᱷᱚᱲᱟ ᱛᱷᱚᱲᱟ ᱞᱟᱹᱜᱤᱫ ᱛᱮ᱾ ᱟᱫᱚ ᱱᱤᱛᱚᱜ ᱵᱟᱝ ᱦᱟᱸᱜ ᱪᱮᱫ ᱦᱩᱭᱩᱜ ᱵᱚᱱ ᱧᱮᱞ ᱠᱟᱜ ᱞᱮᱜᱮ ᱟᱨᱦᱚᱸ᱾ ᱱᱟᱥᱤᱵ ᱢᱮᱱ ᱠᱟᱣᱫᱟ ᱡᱮ ᱢᱟᱱᱮ ᱜᱳᱞ ᱱᱤᱭᱟᱹ ᱵᱟᱨ ᱫᱚ ᱟᱹᱛᱠᱤᱨ ᱧᱚᱜ ᱠᱚ᱾ ᱟᱫᱚ ᱧᱮᱞᱚᱜ ᱠᱟᱱᱟ ᱦᱟᱸᱜ᱾ ᱟᱭᱭᱟ᱾ ᱠᱷᱮᱞᱟ ᱪᱟᱵᱟᱭᱮᱱᱟ, ᱟᱫᱚ ᱫᱟᱭᱟ ᱜᱮ ᱞᱟᱥ ᱞᱟᱥ ᱠᱚ ᱜᱳᱞ ᱠᱮᱫᱟ, ᱢᱤᱫᱴᱮᱡ ᱠᱚ ᱜᱳᱞ ᱠᱮᱫᱟ, ᱤᱱᱟᱹ ᱛᱮᱜᱮ ᱠᱚ ᱦᱟᱨᱟᱣᱱᱟ᱾ ᱪᱮᱫ ᱦᱩᱭᱩᱜᱼᱟ, ᱚᱱᱠᱟ ᱠᱟᱱ ᱜᱮᱭᱟ ᱮᱱᱛᱮᱫ᱾ ᱦᱮᱸ᱾ Nasib, how are you? ᱴᱷᱤᱠ ᱜᱮᱭᱟ, ᱴᱷᱤᱠ ᱜᱮᱭᱟ᱾ ᱟᱢ ᱜᱮ ᱞᱟᱹᱭ ᱛᱟᱞᱟᱝ ᱢᱮ᱾ ᱟᱹᱰᱤ ᱠᱚᱢᱡᱩᱨᱤ᱾ ᱟᱹᱰᱤ ᱠᱚᱢᱡᱩᱨᱤ ᱠᱷᱮᱞᱟ ᱠᱮᱫᱟ᱾ ᱵᱮᱥ ᱜᱮ᱾ ᱵᱟᱝ, ᱱᱩᱭ ᱫᱚ ᱴᱷᱤᱠ ᱜᱮᱭ ᱠᱷᱮᱞᱟᱣ ᱠᱟᱫᱟ᱾ ᱥᱟᱯᱳর্ᱴᱟᱨ ᱵᱟᱠᱚ ᱛᱟᱦᱮᱸ ᱠᱟᱱ ᱛᱟᱭᱟ᱾ ᱮᱭ, ᱯᱩᱨᱟᱹ ᱥᱟᱯᱳর্ᱴᱟᱨ ᱦᱟᱱᱟ ᱟᱹᱰᱤ᱾ ᱵᱟᱝ, ᱮᱱᱛᱮ ᱠᱷᱮᱞᱟ ᱨᱮ᱾ ᱦᱮᱸ, ᱵᱟᱠᱚ ᱯᱟᱥᱟᱢ ᱠᱟᱱᱟ᱾ ᱛᱚᱵᱮ ᱱᱚᱣᱟ ᱜᱮ ᱛᱟᱦᱮᱸ ᱠᱟᱱᱟ ᱛᱮᱦᱮᱧᱟᱜ ᱵᱷᱤᱰᱤᱭᱳ ᱫᱚ, ᱟᱨ ᱠᱚᱢᱵᱤᱱᱮᱥᱚᱱ ᱵᱟᱝ ᱢᱤᱞᱟᱹᱣ ᱞᱮᱱ ᱛᱟᱠᱚ ᱛᱮ ᱟᱵᱚᱨᱮᱱ ᱵᱚᱭᱦᱟ ᱱᱟᱥᱤᱵ ᱦᱚᱸ ᱵᱟᱭ ᱜᱳᱞ ᱫᱟᱲᱮᱭᱟᱫᱟ᱾ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱟ᱾ ᱛᱚᱵᱮ ᱵᱚᱱ ᱧᱟᱯᱟᱢᱟ ᱫᱟᱨᱟᱭ ᱠᱟᱱ ᱵᱷᱤᱰᱤᱭᱳ ᱨᱮ᱾ ᱢᱟ ᱛᱚᱵᱮ ᱛᱮᱦᱮᱧ ᱞᱟᱹᱜᱤᱫ ᱫᱚ ᱱᱚᱰᱮ ᱜᱮ, ᱡᱚᱛᱚ ᱠᱚ ᱡᱚᱦᱟᱨ᱾